ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱱᱟᱣᱟ ᱢᱤᱫᱴᱮᱱ ᱥᱚᱨᱴ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚᱧ ᱧᱟᱢ ᱠᱟᱫᱮ ᱛᱟᱵᱚᱱᱟ ᱵᱤᱯᱟᱥᱟ ᱦᱟᱸᱥᱫᱟ᱾ ᱠᱤᱪᱷᱩ ᱫᱤᱱ ᱞᱟᱦᱟ ᱨᱮ ᱦᱟᱸᱜ ᱱᱩᱭ ᱤᱫᱤ ᱠᱟᱛᱮ ᱵᱷᱤᱰᱤᱭᱳᱧ ᱵᱮᱱᱟᱣ ᱞᱮᱜᱼᱟ᱾ ᱛᱚ ᱡᱚᱠᱷᱚᱱ ᱧᱟᱢ ᱦᱩᱭ ᱠᱟᱱᱟ, ᱛᱚ ᱱᱩᱭᱟᱜ ᱢᱚᱪᱟ ᱛᱮᱜᱮ ᱱᱟᱦᱟᱜ ᱵᱚᱱ ᱵᱟᱲᱟᱭ ᱠᱟᱜ ᱞᱮᱜᱮ᱾ ᱢᱟᱹᱭ ᱛᱟᱞᱟᱝ ᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱦᱚᱪᱪᱷᱮ ᱵᱤᱯᱟᱥᱟ ᱦᱟᱸᱥᱫᱟ᱾ ᱟᱨ ᱵᱟᱵᱟᱣᱟᱜ ᱧᱩᱛᱩᱢ? ᱢᱟᱥᱴᱟᱨ ᱦᱟᱸᱥᱫᱟ᱾ ᱟᱨ ᱚᱲᱟᱜ ᱫᱚ? ᱚᱲᱟᱜ ᱫᱚ ᱦᱚᱪᱪᱷᱮ ᱱᱚᱱᱫᱚᱥᱟᱨ ᱯᱩᱠᱷᱩᱨᱤᱭᱟ᱾ ᱟᱪᱪᱷᱟ, ᱟᱞᱮ ᱢᱟ ᱯᱷᱩᱴᱵᱚᱞᱟᱨ ᱞᱮᱠᱟ ᱛᱮᱞᱮ ᱧᱮᱞ ᱪᱤᱱᱦᱟᱹᱣ ᱟᱠᱟᱫ ᱢᱮ, ᱛᱚ ᱟᱹᱰᱤ ᱱᱟᱯᱟᱭ, ᱟᱹᱰᱤ ᱢᱟᱨᱟᱝ ᱥᱮᱫ ᱮᱢ ᱞᱟᱦᱟᱜ ᱠᱟᱱᱟ᱾ ᱛᱚ ᱢᱮᱱᱠᱷᱟᱱ ᱢᱤᱫᱴᱮᱡ ᱠᱷᱚᱵᱚᱨ ᱟᱸᱡᱚᱢ ᱞᱮᱱᱟ ᱡᱮ ᱟᱹᱰᱤ ᱡᱷᱟᱹᱞ, ᱟᱹᱰᱤ ᱮᱴᱟᱜ ᱢᱤᱫᱴᱮᱡ ᱫᱤᱥᱚᱢ ᱨᱮ ᱜᱟᱛᱮ ᱠᱚ ᱱᱮᱣᱛᱟ ᱟᱠᱟᱫ ᱢᱮᱭᱟ ᱥᱮᱢ ᱪᱟᱞᱟᱜ ᱞᱟᱹᱜᱤᱫ, ᱚᱱᱟ ᱫᱚ ᱪᱮᱫ ᱞᱮᱠᱟ? ᱱᱤᱛᱚᱜ ᱚᱱᱟ ᱨᱮᱭᱟᱜ ᱪᱮᱫ ᱪᱟᱞᱟᱜ ᱨᱮᱭᱟᱜ ᱢᱟᱱᱮ ᱨᱮᱰᱤ ᱦᱩᱭᱩᱜ ᱠᱟᱱᱟ, ᱢᱟᱱᱮ ᱱᱤᱛᱚᱜ ᱵᱟᱠᱚ ᱞᱟᱹᱭ ᱠᱟᱫᱟ, ᱢᱟᱱᱮ ᱛᱟᱹᱨᱤᱠᱷ ᱵᱟᱠᱚ ᱞᱟᱹᱭ ᱠᱟᱫᱟ ᱱᱤᱛᱚᱜ᱾ ᱟᱪᱪᱷᱟ, ᱟᱪᱪᱷᱟ, ᱪᱟᱞᱟᱣ ᱫᱚ ᱚᱠᱟᱨᱮᱢ ᱪᱟᱞᱟᱜ ᱠᱟᱱᱟ ᱛᱟᱦᱞᱮ? ᱪᱮᱫ ᱞᱮᱠᱟ ᱧᱩᱛᱩᱢ ᱛᱟᱦᱮᱸ ᱠᱟᱱᱟ? ᱯᱷᱨᱟᱱᱥ᱾ ᱦᱮᱸ, ᱯᱷᱨᱟᱱᱥ᱾ ᱯᱷᱨᱟᱱᱥ ᱮᱢ ᱪᱟᱞᱟᱜ ᱠᱟᱱᱟ? ᱦᱮᱸ᱾ ᱛᱚ ᱡᱟᱭᱦᱳᱠ, ᱟᱢᱟᱜ ᱩᱢᱮᱨ ᱫᱚ ᱛᱤᱱᱟᱹᱜ? ᱤᱧᱟᱹᱜ ᱱᱤᱛᱚᱜ 15 ᱪᱟᱞᱟᱜ ᱠᱟᱱᱟ᱾ 15 ᱪᱟᱞᱟᱜ ᱠᱟᱱᱟ᱾ ᱪᱮᱫ ᱠᱞᱟᱥ ᱨᱮᱢ ᱯᱟᱲᱦᱟᱜ ᱠᱟᱱᱟ ᱥᱮ ᱵᱟᱢ ᱯᱟᱲᱦᱟᱜ ᱠᱟᱱᱟ? 9 ᱨᱮ᱾ ᱚᱠᱟ ᱥᱠᱩᱞ ᱨᱮ? ᱱᱚᱱᱫᱚᱡᱟᱨ ᱟᱹᱫᱤᱵᱟᱹᱥᱤ ᱛᱚᱯᱚᱥᱤᱞ ᱦᱟᱭ ᱥᱠᱩᱞ᱾ ᱟᱪᱪᱷᱟ, ᱟᱹᱰᱤ ᱱᱟᱯᱟᱭ᱾ ᱟᱨᱦᱚᱸ ᱱᱚᱝᱠᱟ ᱜᱮ ᱞᱟᱦᱟ ᱥᱮᱫ ᱪᱟᱞᱟᱜ ᱢᱮ᱾ ᱟᱢ ᱧᱮᱞ ᱠᱟᱛᱮ ᱟᱹᱰᱤ ᱜᱟᱱ ᱥᱟᱱᱛᱟᱲ ᱠᱚ ᱤᱱᱥᱯᱟᱭᱟᱨᱚᱜᱼᱟ, ᱚᱱᱟ ᱠᱷᱟᱹᱛᱤᱨ ᱛᱮᱜᱮ ᱟᱢᱟᱜ ᱵᱷᱤᱰᱤᱭᱳ ᱫᱚ ᱛᱮᱦᱮᱧ ᱵᱮᱱᱟᱣᱮᱫ ᱠᱟᱱᱟ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ᱾ ᱴᱷᱤᱠ᱾